Hi everyone, welcome back to my another new video. So friend, ᱛᱮᱦᱮᱧᱟᱜ ᱵᱷᱤᱰᱤᱭᱳ ᱨᱮᱫᱚ ᱤᱧ ᱟᱯᱮᱧ ᱥᱮᱬᱟ ᱟᱯᱮᱭᱟ ᱪᱮᱫ ᱞᱮᱠᱟ ᱠᱟᱛᱮ ᱟᱯᱮ ᱮᱱᱰᱨᱚᱭᱮᱰ ᱢᱳᱵᱟᱭᱤᱞ ᱛᱮ ᱢᱤᱫᱴᱮᱱ ᱤᱭᱩᱴᱩᱵᱽ ᱪᱮᱱᱮᱞ ᱞᱟᱲᱟᱭᱟᱯᱮ᱾ ᱟᱹᱰᱤᱜᱟᱱ ᱱᱟᱣᱟ ᱤᱭᱩᱴᱩᱵᱟᱨ ᱢᱮᱱᱟᱜ ᱯᱮᱭᱟ, ᱤᱧ ᱞᱮᱠᱟᱱ ᱟᱹᱰᱤᱜᱟᱱ ᱟᱭᱢᱟ ᱤᱭᱩᱴᱩᱵᱟᱨ ᱢᱮᱱᱟᱜ ᱯᱮᱭᱟ ᱡᱮ ᱚᱠᱚᱭ ᱡᱟᱦᱟᱸᱭ ᱵᱷᱟᱵᱟᱭ ᱫᱟᱯᱮ ᱡᱮ ᱤᱭᱩᱴᱩᱵᱽ ᱪᱮᱱᱮᱞ ᱠᱨᱤᱭᱮᱴ ᱟᱯᱮ, ᱱᱤᱛ ᱦᱚᱸ ᱡᱟᱦᱟᱸᱭ ᱵᱟᱯᱮ ᱞᱟᱲᱟ ᱠᱟᱫᱟ ᱯᱮ, ᱱᱤᱭᱟᱹ ᱵᱷᱤᱰᱤᱭᱳ ᱨᱮᱜᱮᱧ ᱫᱮᱠᱷᱟᱣ ᱟᱯᱮ ᱪᱮᱫ ᱞᱮᱠᱟ ᱠᱟᱛᱮ ᱡᱤᱢᱮᱞ ᱮᱠᱟᱣᱩᱱᱴ ᱫᱟᱨᱟᱭ ᱛᱮ ᱢᱤᱫᱴᱮᱱ ᱤᱭᱩᱴᱩᱵᱽ ᱪᱮᱱᱮᱞ ᱠᱨᱤᱭᱮᱴ ᱟᱯᱮ᱾ ᱟᱨ ᱤᱭᱩᱴᱩᱵᱽ ᱪᱮᱱᱮᱞ ᱪᱮᱫ ᱞᱮᱠᱟ ᱠᱟᱛᱮ ᱠᱨᱤᱭᱮᱴ ᱦᱩᱭᱩᱜᱼᱟ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ᱾ ᱟᱨ ᱥᱮᱬᱟ ᱟᱯᱮᱭᱟᱹᱧ ᱟᱯᱮᱭᱟᱜ ᱮᱱᱰᱨᱚᱭᱮᱰ ᱢᱳᱵᱟᱭᱤᱞ ᱛᱮ ᱰᱟᱭᱨᱮᱠᱴ ᱤᱭᱩᱴᱩᱵᱽ ᱠᱷᱚᱱᱟᱜ ᱦᱚᱸ ᱪᱮᱫ ᱞᱮᱠᱟ ᱠᱟᱛᱮ ᱮᱠᱟᱣᱩᱱᱴ ᱞᱟᱲᱟᱭᱟᱯᱮ, ᱢᱟᱱᱮ ᱪᱮᱱᱮᱞ ᱪᱮᱫ ᱞᱮᱠᱟ ᱠᱟᱛᱮ ᱞᱟᱲᱟᱭᱟᱯᱮ, ᱟᱨ ᱠᱨᱳᱢ ᱠᱷᱚᱱᱟᱜ ᱦᱚᱸ ᱪᱮᱫ ᱞᱮᱠᱟ ᱠᱟᱛᱮ ᱪᱮᱱᱮᱞ ᱠᱨᱤᱭᱮᱴ ᱟᱯᱮ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ᱾ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮ, ᱪᱮᱫᱟᱜ ᱥᱮ ᱱᱟᱣᱟ ᱤᱭᱩᱴᱩᱵᱟᱨ ᱞᱟᱹᱜᱤᱫ ᱟᱹᱰᱤᱜᱟᱱ ᱦᱮᱞᱯᱯᱷᱩᱞᱚᱜᱼᱟ᱾ ᱟᱥᱚᱜ ᱠᱟᱹᱱᱟᱹᱧ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ᱾ ᱱᱤᱭᱟᱹ ᱪᱮᱱᱮᱞ ᱨᱮ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ, ᱟᱨ ᱡᱟᱦᱟᱸᱭ ᱥᱟᱵᱥᱠᱨᱟᱭᱤᱵ ᱠᱟᱫᱟ ᱯᱮ ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ᱾ Welcome back ᱜᱟᱛᱮ ᱠᱚ, ᱱᱤᱛᱚᱜ ᱤᱱᱟᱹ ᱩᱫᱩᱜ ᱞᱟᱹᱜᱤᱫ ᱱᱤᱛᱚᱜ ᱤᱧ ᱢᱳᱵᱟᱭᱤᱞ ᱥᱠᱨᱤᱱ ᱤᱧ ᱪᱟᱞᱟᱜᱼᱟ᱾ ᱢᱳᱵᱟᱭᱤᱞ ᱥᱠᱨᱤᱱ ᱢᱟᱫᱽᱫᱷᱚᱢ ᱛᱮᱧ ᱫᱮᱠᱷᱟᱣ ᱟᱯᱮ ᱪᱮᱫ ᱞᱮᱠᱟ ᱠᱟᱛᱮ ᱤᱭᱩᱴᱩᱵᱽ ᱮᱠᱟᱣᱩᱱᱴ ᱠᱨᱤᱭᱮᱴ ᱦᱩᱭᱩᱜᱼᱟ᱾ ᱫᱮᱞᱟ ᱛᱚᱵᱮ ᱱᱤᱛᱚᱜ ᱢᱳᱵᱟᱭᱤᱞ ᱥᱠᱨᱤᱱ ᱨᱮ ᱧᱮᱞ ᱞᱮᱜᱮ ᱵᱚ᱾ ᱢᱳᱵᱟᱭᱤᱞ ᱥᱠᱨᱤᱱ ᱦᱮᱡ ᱟᱠᱟᱱᱟ, ᱡᱮ ᱡᱟᱨ ᱟᱯᱮ ᱢᱳᱵᱟᱭᱤᱞ ᱥᱠᱨᱤᱱ ᱨᱮ ᱦᱤᱡᱩᱜ ᱯᱮ᱾ ᱢᱳᱵᱟᱭᱤᱞ ᱥᱠᱨᱤᱱ ᱨᱮ ᱦᱮᱡ ᱠᱟᱛᱮ ᱤᱧ ᱤᱭᱩᱴᱩᱵᱽ ᱤᱧ ᱞᱟᱲᱟᱭᱮᱫᱟ᱾ ᱟᱯᱮ ᱱᱚᱝᱠᱟ ᱠᱟᱛᱮ ᱤᱭᱩᱴᱩᱵᱽ ᱞᱟᱲᱟᱭᱟᱯᱮ᱾ ᱞᱟᱲᱟ ᱯᱚᱨ ᱧᱮᱞ ᱯᱮ, ᱤᱭᱩᱴᱩᱵᱽ ᱨᱮ ᱡᱚᱠᱷᱚᱱ ᱜᱮ ᱦᱤᱡᱩᱜ ᱵᱚᱞᱚᱱᱟᱯᱮ, ᱵᱚᱞᱚ ᱯᱚᱨ ᱧᱮᱞ ᱯᱮ, ᱡᱩᱫᱤ ᱪᱮᱱᱮᱞ ᱞᱚᱜᱤᱱ ᱵᱟᱹᱪᱩᱜᱼᱟ, ᱡᱟᱦᱟᱸ ᱡᱤᱢᱮᱞ ᱞᱚᱜᱤᱱ ᱵᱟᱹᱪᱩᱜᱼᱟ, ᱚᱱᱮ ᱚᱸᱰᱮ ᱚᱴᱳᱢᱮᱴᱤᱠᱞᱤ ᱡᱚᱡᱚᱢ ᱥᱮᱫ ᱨᱮ ᱚᱱᱮ ᱠᱚᱬ ᱥᱮᱫ ᱨᱮ ᱧᱮᱞ ᱧᱟᱢᱟ ᱯᱮ, ᱱᱚᱰᱮ ᱡᱤᱢᱮᱞ, ᱡᱟᱦᱟᱸ ᱡᱤᱢᱮᱞ ᱢᱟᱱᱮ ᱠᱚᱨᱟᱣ ᱢᱮᱱᱟᱜᱼᱟ, ᱥᱟᱵ ᱢᱮ ᱱᱚᱣᱟ ᱡᱤᱢᱮᱞ ᱞᱚᱜᱤᱱ ᱠᱚᱨᱟᱣ ᱢᱮᱱᱟᱜᱼᱟ, ᱱᱚᱰᱮ ᱚᱴᱳᱢᱮᱴᱤᱠᱞᱤ ᱥᱳᱭᱟ᱾ ᱟᱨ ᱡᱩᱫᱤ ᱵᱟᱝ ᱠᱚᱨᱟᱣ ᱢᱮᱱᱟᱜᱼᱟ, ᱛᱟᱦᱚᱞᱮ ᱱᱚᱰᱮ ᱴᱤᱯᱟᱹᱭᱟᱯᱮ, ᱚᱱᱮ ᱚᱸᱰᱮ ᱴᱷᱮᱱ ᱴᱤᱯᱟᱹ ᱯᱚᱨ ᱧᱮᱞ ᱯᱮ, ᱚᱱᱮ ᱚᱱᱠᱟᱱ ᱱᱤᱝᱠᱟᱹ ᱡᱚᱠᱷᱚᱱ ᱦᱤᱡᱩᱜᱼᱟ, ᱟᱫᱚ ᱪᱤᱠᱟᱹᱭᱟᱯᱮ? ᱱᱚᱝᱠᱟ ᱦᱤᱡᱩᱜ ᱠᱟᱱᱟ, ᱚᱱᱮ ᱚᱸᱰᱮ ᱧᱮᱞ ᱢᱮ, ᱢᱟᱱᱮ ᱚᱱᱮ ᱚᱱᱠᱟ ᱴᱷᱤᱠ ᱪᱤᱱᱦᱟᱹ ᱞᱮᱠᱟ ᱧᱮᱞ ᱢᱮ ᱯᱮ, ᱚᱱᱮ ᱚᱱᱟ ᱴᱷᱤᱠ ᱪᱤᱱᱦᱟᱹ ᱨᱮ ᱴᱤᱯᱟᱹᱭᱟᱯᱮ, ᱴᱷᱤᱠ ᱟᱪᱷᱮ? ᱴᱷᱤᱠ ᱪᱤᱱᱦᱟᱹ ᱨᱮ ᱴᱤᱯᱟᱹ ᱞᱮᱠᱷᱟᱱ ᱱᱚᱰᱮ ᱚᱴᱳᱢᱮᱴᱤᱠᱞᱤ ᱟᱢᱟᱜ ᱡᱟᱦᱟᱸ ᱛᱤᱱᱟᱹᱜ ᱚᱱᱟ ᱟᱢᱟᱜ ᱢᱳᱵᱟᱭᱤᱞ ᱨᱮ ᱡᱟᱦᱟᱸ ᱛᱤᱱᱟᱹᱜ ᱜᱮ ᱡᱤᱢᱮᱞ ᱮᱠᱟᱣᱩᱱᱴ ᱞᱚᱜᱤᱱ ᱠᱚᱨᱟ ᱢᱮᱱᱟᱜᱼᱟ, ᱩᱱᱟᱹᱜ ᱚᱴᱳᱢᱮᱴᱤᱠᱞᱤ ᱥᱳᱭᱟᱭ᱾ ᱛᱚ ᱟᱯᱮ ᱡᱟᱦᱟᱸ ᱡᱤᱢᱮᱞ ᱛᱮ ᱪᱮᱱᱮᱞ ᱛᱮᱭᱟᱨᱟᱯᱮ, ᱦᱟᱱᱟ ᱡᱟᱦᱟᱸ ᱡᱤᱢᱮᱞ ᱛᱮ ᱪᱮᱱᱮᱞ ᱛᱮᱭᱟᱨᱟᱯᱮ, ᱱᱚᱣᱟ ᱡᱤᱢᱮᱞ ᱛᱮ ᱞᱚᱜᱤᱱ ᱜᱚᱫ ᱠᱟᱜ ᱯᱮ, ᱴᱷᱤᱠ ᱜᱮᱭᱟ? ᱤᱧ ᱫᱚ ᱚᱱᱮ ᱚᱱᱟ ᱡᱤᱢᱮᱞ ᱛᱮ, ᱚᱱᱮ ᱚᱱᱟ ᱤᱧᱟᱹᱜ sanatan.murmu191@gmail.com, ᱚᱱᱮ ᱚᱱᱟ ᱡᱤᱢᱮᱞ ᱛᱮ ᱤᱧ ᱪᱮᱱᱮᱞ ᱤᱧ ᱛᱮᱭᱟᱨᱟ᱾ ᱛᱚ ᱚᱱᱮ ᱚᱱᱟ ᱡᱤᱢᱮᱞ ᱛᱮ ᱪᱮᱱᱮᱞ ᱤᱧ ᱛᱮᱭᱟᱨ ᱠᱷᱟᱱ ᱪᱤᱠᱟᱹᱭᱮᱱ, ᱛᱚ ᱱᱚᱣᱟ ᱮᱵᱟᱨᱮ ᱠᱞᱤᱠ ᱜᱚᱫ ᱠᱟᱜ, ᱱᱚᱣᱟ ᱠᱞᱤᱠ ᱞᱮᱠᱷᱟᱱ ᱚᱴᱳᱢᱮᱴᱤᱠᱞᱤ ᱱᱚᱝᱠᱟ ᱵᱚᱞᱚᱱᱟ, ᱴᱷᱤᱠ ᱜᱮᱭᱟ? ᱟᱯᱮ ᱱᱚᱝᱠᱟ ᱠᱟᱛᱮ ᱡᱤᱢᱮᱞ ᱞᱚᱜᱤᱱ ᱟᱯᱮ, ᱞᱚᱜᱤᱱ ᱦᱩᱭ ᱞᱮᱠᱷᱟᱱ ᱛᱟᱨᱯᱚᱨ ᱱᱚᱰᱮ ᱡᱚᱡᱚᱢ ᱥᱮᱫ ᱨᱮᱜᱮ ᱧᱮᱞ ᱧᱟᱢᱟ ᱯᱮ, ᱚᱱᱮ ᱚᱸᱰᱮ ᱴᱷᱮᱱ ᱜᱮ, ᱚᱱᱮ ᱚᱸᱰᱮ ᱴᱷᱮᱱ ᱴᱤᱯᱟᱹᱭᱟᱯᱮ, ᱢᱤᱫ ᱫᱷᱟᱣ ᱠᱞᱤᱠ ᱟᱯᱮ᱾ ᱤᱧ ᱱᱚᱰᱮ ᱠᱞᱤᱠ ᱟᱹᱧ, ᱱᱚᱰᱮ ᱠᱞᱤᱠ ᱟᱹᱧ, ᱠᱞᱤᱠ ᱠᱟᱛᱮ ᱧᱮᱞ ᱯᱮ, ᱠᱞᱤᱠ ᱠᱟᱛᱮ ᱟᱯᱮ ᱦᱤᱡᱩᱜ ᱟᱯᱮ ᱰᱟᱭᱨᱮᱠᱴ ᱚᱠᱟ ᱞᱟᱹᱭ ᱥᱮ, ᱚᱱᱮ ᱯᱷᱟᱥᱴ ᱱᱚᱢᱵᱚᱨ ᱨᱮ ᱦᱤᱡᱩᱜ ᱯᱮ, your channel. Channel ᱮᱠᱷᱚᱱ ᱟᱹᱣᱨᱤ ᱛᱮᱭᱟᱨ ᱦᱩᱭᱩᱜᱼᱟ᱾ ᱛᱟᱨᱯᱚᱨ ᱱᱚᱰᱮ your channel ᱨᱮ ᱴᱤᱯᱟᱹᱭᱟᱯᱮ, ᱴᱷᱤᱠ ᱜᱮᱭᱟ? Your channel ᱨᱮ ᱦᱮᱡ ᱮᱱᱟᱹᱧ, ᱦᱮᱡ ᱯᱚᱨ ᱧᱮᱞ ᱯᱮ, ᱠᱨᱤᱭᱮᱴ ᱚᱞ ᱦᱮᱱᱟᱜ ᱪᱮ ᱱᱚᱰᱮ ᱤᱧᱟᱹᱜ ᱡᱟᱦᱟᱸ ᱡᱤᱢᱮᱞ ᱛᱮᱭᱟᱨ ᱟᱠᱟᱫ ᱛᱤᱧᱟᱹ ᱥᱚᱱᱟᱛᱚᱱ ᱢᱩᱨᱢᱩ, ᱛᱚ ᱚᱱᱟ ᱡᱤᱢᱮᱞ ᱨᱮᱱᱟᱜ ᱧᱩᱛᱩᱢ ᱜᱮ ᱚᱴᱳᱢᱮᱴᱤᱠᱞᱤ ᱥᱳᱭ ᱫᱟᱭ, ᱠᱤᱱᱛᱩ ᱪᱮᱱᱮᱞ ᱫᱚ ᱟᱹᱣᱨᱤ ᱛᱮᱭᱟᱨ ᱦᱩᱭᱩᱜᱼᱟ᱾ ᱧᱮᱞ ᱯᱮ ᱚᱱᱮ ᱠᱨᱤᱭᱮᱴ ᱪᱮᱱᱮᱞ, ᱪᱮᱱᱮᱞ ᱠᱨᱤᱭᱮᱴ ᱞᱟᱹᱭ ᱫᱟᱭ, ᱴᱷᱤᱠ ᱜᱮᱭᱟ᱾ ᱟᱯᱮ ᱰᱟᱭᱨᱮᱠᱴ ᱤᱧ ᱵᱮᱠ ᱮᱜᱼᱟ, ᱟᱨ ᱢᱤᱫ ᱠᱨᱳᱢ ᱨᱤᱧ ᱫᱮᱠᱷᱟᱣ ᱟᱯᱮ ᱠᱟᱱᱟ᱾ ᱠᱨᱳᱢ ᱨᱮᱦᱚᱸ ᱤᱱᱠᱟᱹ ᱠᱟᱛᱮ ᱜᱮ ᱧᱮᱞ ᱯᱮ᱾ ᱠᱨᱳᱢ ᱨᱮ ᱦᱤᱡᱩᱜ ᱟᱯᱮ, ᱱᱚᱰᱮ ᱛᱷᱨᱤ ᱰᱚᱴ ᱨᱮ ᱠᱞᱤᱠ ᱟᱯᱮ, ᱱᱚᱰᱮ ᱰᱮᱥᱠᱴᱚᱯ ᱥᱟᱭᱤᱴ ᱜᱚᱫ ᱠᱟᱜ ᱯᱮ᱾ ᱰᱮᱥᱠᱴᱚᱯ ᱥᱟᱭᱤᱴ ᱠᱟᱛᱮ ᱟᱫᱚ ᱞᱟᱲᱟᱭᱟᱯᱮ᱾ ᱧᱮᱞ ᱯᱮ, ᱠᱨᱳᱢ ᱨᱤᱧ ᱦᱮᱡ ᱮᱱᱟ᱾ ᱧᱮᱞ ᱯᱮ, ᱠᱨᱳᱢ ᱨᱮᱦᱚᱸ ᱟᱯᱮ ᱱᱚᱝᱠᱟ ᱡᱮ ᱰᱮᱥᱠᱴᱚᱯ ᱥᱟᱭᱤᱴ ᱠᱟᱛᱮ ᱚᱱᱟ ᱯᱮ ᱧᱮᱞ ᱯᱮ, ᱱᱚᱰᱮ ᱴᱷᱮᱱ ᱧᱮᱞ ᱯᱮ, ᱡᱚᱡᱚᱢ ᱥᱮᱫ ᱨᱮ, ᱠᱚᱬ ᱥᱮᱫ ᱨᱮ ᱧᱮᱞ ᱯᱮ, ᱱᱚᱰᱮ ᱦᱚᱸ ᱴᱤᱯᱟᱹᱭ ᱯᱮ, ᱱᱚᱰᱮ ᱦᱚᱸ ᱫᱮᱠᱷᱟᱭ ᱧᱮᱞ ᱯᱮ, ᱠᱨᱤᱭᱮᱴ ᱮ ᱪᱮᱱᱮᱞ, ᱧᱮᱞ ᱯᱮ ᱚᱱᱮ ᱠᱨᱤᱭᱮᱴ ᱮ ᱪᱮᱱᱮᱞ, ᱱᱚᱰᱮ ᱦᱚᱸ ᱡᱩᱫᱤ ᱴᱤᱯᱟᱹᱭᱟᱯᱮ, ᱱᱚᱰᱮ ᱦᱚᱸ ᱴᱤᱯᱟᱹ ᱞᱮᱠᱷᱟᱱ ᱚᱱᱮ ᱚᱱᱠᱟ ᱦᱤᱡᱩᱜᱼᱟ, Get start your creator's journey beginnings. ᱟᱯᱮ ᱧᱮᱞ ᱯᱮ, ᱱᱚᱰᱮ ᱴᱤᱯᱟᱹ ᱞᱮᱠᱷᱟᱱ ᱜᱮ ᱥᱴᱟᱨᱴᱚᱜᱼᱟ ᱚᱴᱳᱢᱮᱴᱤᱠᱞᱤ, ᱴᱷᱤᱠ ᱜᱮᱭᱟ᱾ ᱟᱯᱮ ᱱᱚᱰᱮ ᱠᱷᱚᱱ ᱦᱚᱸ ᱛᱮᱭᱟᱨ ᱫᱟᱲᱮᱭᱟᱜᱼᱟ ᱯᱮ᱾ ᱤᱧ ᱫᱚ ᱰᱟᱭᱨᱮᱠᱴ ᱚᱠᱟᱴᱟᱜ ᱥᱚᱦᱚᱡᱟ, ᱚᱠᱟᱴᱟᱜ ᱤᱡᱤᱞᱤ, ᱱᱚᱣᱟ ᱜᱤᱧ ᱫᱮᱠᱷᱟᱣ ᱟᱯᱮ ᱠᱟᱱᱟ᱾ ᱰᱟᱭᱨᱮᱠᱴ ᱵᱮᱠ ᱠᱟᱛᱮ ᱤᱭᱩᱴᱩᱵᱽ ᱠᱷᱚᱱᱟᱜ ᱜᱤᱧ ᱥᱮᱬᱟ ᱟᱯᱮ ᱠᱟᱱᱟ, ᱴᱷᱤᱠ ᱜᱮᱭᱟ᱾ ᱦᱟᱸᱰᱮ ᱫᱚ ᱵᱟᱯᱮ ᱯᱟᱸᱡᱟ ᱧᱟᱢᱟ ᱯᱮ, ᱡᱟᱦᱟᱸᱭ ᱱᱟᱣᱟ ᱪᱮᱱᱮᱞ ᱠᱷᱩᱞᱟᱹᱭᱟᱯᱮ, ᱟᱜᱮ ᱵᱟᱯᱮ ᱵᱩᱡᱷᱟᱹᱣ ᱫᱟᱲᱮᱭᱟᱜᱼᱟ ᱯᱮ᱾ ᱟᱯᱮ ᱱᱚᱰᱮ ᱮᱵᱟᱨᱮ ᱧᱩᱛᱩᱢ ᱚᱞ ᱢᱮᱱᱟᱜᱼᱟ, ᱱᱚᱣᱟ ᱧᱩᱛᱩᱢ ᱠᱚ ᱠᱟᱴᱟᱭᱟᱯᱮ, ᱯᱷᱟᱥᱴ ᱱᱮᱢ ᱟᱨ ᱥᱟᱨ ᱱᱮᱢ ᱚᱞ ᱢᱮᱱᱟᱜᱼᱟ, ᱚᱱᱟ ᱪᱮᱱᱮᱞ ᱧᱩᱛᱩᱢ, ᱴᱷᱤᱠ ᱜᱮᱭᱟ᱾ ᱮᱵᱟᱨᱮ ᱪᱮᱱᱮᱞ ᱠᱨᱤᱭᱮᱴ ᱞᱟᱹᱜᱤᱫ ᱟᱢ ᱱᱚᱰᱮ ᱰᱟᱭᱨᱮᱠᱴ ᱠᱨᱤᱭᱮᱴ ᱦᱚᱸᱢ ᱫᱟᱲᱮᱭᱟᱜᱼᱟ, ᱱᱚᱰᱮ ᱴᱤᱯᱟᱹ ᱦᱚᱸ ᱫᱟᱲᱮᱭᱟᱜᱼᱟᱢ, ᱴᱤᱯᱟᱹᱭᱟᱢ, ᱠᱤᱱᱛᱩ ᱵᱟᱝ ᱜᱟᱱᱚᱜᱼᱟ᱾ ᱛᱟᱨᱯᱚᱨ ᱱᱚᱰᱮ ᱯᱷᱟᱥᱴ ᱱᱮᱢ ᱟᱨ ᱞᱟᱥᱴ ᱱᱮᱢ ᱱᱚᱰᱮ ᱚᱞ ᱦᱩᱭᱩᱜ ᱛᱟᱢᱟ, ᱟᱢ ᱪᱮᱫ ᱪᱮᱱᱮᱞ ᱮᱢ ᱠᱨᱤᱭᱮᱴᱟ, ᱪᱮᱫ ᱪᱮᱱᱮᱞ ᱠᱨᱤᱭᱮᱴᱟᱢ᱾ ᱤᱧ ᱥᱟᱵ ᱢᱮ ᱱᱚᱣᱟ ᱪᱮᱱᱮᱞ, ᱪᱮᱫ ᱪᱮᱱᱮᱞ ᱤᱧ ᱠᱨᱤᱭᱮᱴᱟ, ᱤᱧ ᱱᱚᱣᱟ ᱪᱮᱱᱮᱞ ᱤᱧ ᱠᱨᱤᱭᱮᱴᱟ ᱡᱟᱱᱚᱠᱤᱱᱟᱛᱷ ᱥᱩᱱᱤᱞ᱾ ᱛᱚ ᱡᱟᱱᱚᱠᱤᱱᱟᱛᱷ ᱥᱩᱱᱤᱞ ᱥᱟᱵ ᱢᱮ ᱵᱚᱨᱜᱮ ᱡ ᱟᱠᱟᱨ ᱫᱚᱱᱛᱮ ᱱᱚ ᱳ, ᱡᱟᱱᱚ ᱠᱤ ᱱᱟ, ᱡᱟᱱᱚ ᱠᱤ ᱱᱟ, ᱡᱟᱱᱚ ᱠᱤ ᱱᱟ, ᱡᱟᱱᱚ ᱠᱤ ᱱᱟ ᱚᱞ ᱦᱩᱭ ᱠᱟᱱᱟ᱾ ᱮᱵᱟᱨᱮ ᱤᱧ ᱥᱟᱵ ᱢᱮ ᱥᱩᱱᱤᱞ ᱚᱞ ᱮᱱ, ᱥᱩ ᱱᱤᱞ, ᱡᱟᱱᱚᱠᱤᱱᱟᱛᱷ ᱥᱩᱱᱤᱞ᱾ ᱥᱚᱨᱤ ᱯᱷᱨᱮᱱᱰ, ᱚᱱᱮ ᱚᱱᱟ ᱧᱩᱛᱩᱢ ᱫᱚ ᱪᱮᱛᱟᱱ ᱨᱮ ᱦᱩᱭ ᱠᱚᱜ ᱛᱤᱧᱟᱹ, ᱤᱧ ᱠᱚᱯᱤ ᱠᱟᱛᱮ ᱪᱮᱛᱟᱱ ᱨᱮ ᱯᱮᱥᱴ ᱠᱟᱜ ᱠᱟᱹᱱᱟᱹᱧ᱾ ᱚᱱᱮ ᱡᱟᱱᱚᱠᱤᱱᱟᱛᱷ ᱥᱩᱱᱤᱞ, ᱤᱧ ᱱᱚᱣᱟ ᱤᱧᱟᱹᱜ ᱪᱮᱱᱮᱞ ᱢᱤᱫᱴᱮᱱ ᱠᱨᱤᱭᱮᱴ ᱠᱤᱫᱟᱹᱧ᱾ ᱚᱱᱮ ᱚᱱᱠᱟ ᱠᱟᱛᱮ ᱟᱯᱮ ᱪᱮᱱᱮᱞ ᱠᱨᱤᱭᱮᱴ ᱟᱯᱮ, ᱴᱷᱤᱠ ᱜᱮᱭᱟ, ᱡᱟᱱᱚᱠᱤᱱᱟᱛᱷ ᱥᱩᱱᱤᱞ᱾ ᱚᱱᱮ ᱚᱱᱠᱟ ᱠᱟᱛᱮ ᱤᱧ ᱱᱚᱰᱮ ᱢᱤᱫᱴᱤᱡ ᱪᱮᱱᱮᱞ ᱠᱨᱤᱭᱮᱴ ᱠᱤᱫᱟᱹᱧ᱾ ᱟᱫᱚ ᱳᱠᱮ ᱴᱤᱯᱩ, ᱠᱨᱤᱭᱮᱴ ᱪᱮᱱᱮᱞ, ᱱᱚᱰᱮ ᱨᱮ ᱴᱤᱯᱟᱹ ᱞᱮᱠᱷᱟᱱ ᱜᱮ ᱚᱱᱮ ᱚᱸᱰᱮ ᱱᱤᱛᱚᱜ ᱱᱚᱝᱠᱟ ᱚᱞ ᱦᱩᱭ ᱯᱚᱨ ᱟᱯᱮ ᱡᱟᱦᱟᱸ ᱪᱮᱱᱮᱞ ᱜᱮ ᱠᱨᱤᱭᱮᱴ ᱫᱟᱲᱮᱭᱟᱜᱼᱟ ᱯᱮ, ᱴᱮᱠ ᱠᱮᱴᱟᱜᱚᱨᱤ, ᱡᱟᱦᱟᱸ ᱢᱩᱨᱢᱩ ᱵᱨᱟᱫᱟᱨ, ᱢᱩᱨᱢᱩ ᱴᱮᱠ, ᱢᱩᱨᱢᱩ ᱵᱨᱟᱫᱟᱨ, ᱥᱩᱱᱤᱞ ᱢᱩᱨᱢᱩ ᱰᱟᱭᱨᱮᱠᱴ ᱡᱟᱦᱟᱸ ᱪᱮᱱᱮᱞ ᱜᱮ ᱠᱨᱤᱭᱮᱴ ᱟᱯᱮ, ᱟᱯᱮ ᱱᱚᱝᱠᱟ ᱠᱟᱛᱮ ᱠᱨᱤᱭᱮᱴ ᱟᱯᱮ, ᱴᱷᱤᱠ ᱜᱮᱭᱟ᱾ ᱟᱫᱚ ᱱᱚᱰᱮ ᱠᱨᱤᱭᱮᱴ ᱚᱯᱥᱮᱱ, ᱚᱱᱟ ᱠᱨᱤᱭᱮᱴ ᱚᱯᱥᱮᱱ, ᱠᱨᱤᱭᱮᱴ ᱪᱮᱱᱮᱞ ᱦᱮᱱᱟᱜ ᱥᱮ, ᱱᱚᱰᱮ ᱴᱷᱮᱱ ᱴᱤᱯᱟᱹ ᱞᱮᱠᱷᱟᱱ ᱜᱮ ᱡᱟᱱᱚ ᱠᱤᱱᱟ ᱥᱩᱱᱤᱞ ᱪᱮᱱᱮᱞ ᱠᱨᱤᱭᱮᱴᱚᱜᱼᱟ᱾ ᱧᱮᱞ ᱟᱯᱮ, ᱴᱤᱯᱟᱹᱭ ᱫᱟᱹᱧ, ᱴᱤᱯᱟᱹᱭ ᱫᱟᱹᱧ, ᱟᱹᱪᱩᱨᱚᱜ ᱠᱟᱱᱟ, ᱞᱳᱰᱤᱝᱚᱜ ᱠᱟᱱᱟ, ᱪᱮᱱᱮᱞ ᱱᱮᱢ ᱡᱟᱱᱚ ᱠᱤᱱᱟ ᱥᱩᱱᱤᱞ᱾ ᱠᱨᱤᱭᱮᱴ ᱠᱟᱱᱟ ᱥᱮ ᱵᱟᱝᱟ, ᱪᱮᱫ ᱠᱟᱛᱮ ᱧᱮᱞ ᱟᱯᱮ᱾ ᱟᱫᱚ ᱱᱚᱝᱠᱟ ᱠᱨᱤᱭᱮᱴ ᱯᱚᱨ ᱧᱮᱞ ᱯᱮ, ᱱᱚᱰᱮ ᱜᱮ ᱟᱨᱚ ᱦᱤᱡᱩᱜ ᱯᱮ, ᱚᱱᱟ ᱡᱚᱡᱚᱢ ᱥᱮᱫ ᱨᱮᱜᱮ ᱦᱤᱡᱩᱜ ᱯᱮ, ᱚᱱᱟ ᱡᱚᱡᱚᱢ ᱥᱮᱫ ᱨᱮᱜᱮ ᱴᱤᱯᱟᱹᱭ ᱟᱯᱮ᱾ ᱴᱤᱯᱟᱹ ᱠᱟᱛᱮ ᱧᱮᱞ ᱯᱮ, your channel, ᱤᱭᱟᱹ ᱧᱮᱞ ᱯᱮ, ᱚᱴᱳᱢᱮᱴᱤᱠ ᱱᱚᱰᱮ ᱧᱮᱞ ᱢᱮ, ᱡᱟᱱᱚ ᱠᱤᱱᱟ ᱥᱩᱱᱤᱞ ᱚᱞ ᱨᱟᱠᱟᱵ ᱟᱠᱟᱱᱟ, ᱴᱷᱤᱠ ᱜᱮᱭᱟ᱾ ᱟᱯᱮ your channel ᱨᱮ ᱴᱤᱯᱟᱹᱭ ᱟᱯᱮ, ᱤᱭᱳᱨ ᱪᱮᱱᱮᱞ ᱨᱮ ᱴᱤᱯᱟᱹ ᱞᱮᱠᱷᱟᱱ ᱧᱮᱞ ᱯᱮ, ᱚᱱᱮ ᱡᱟᱱᱚ ᱠᱤᱱᱟ ᱥᱩᱱᱤᱞ, ᱟᱯᱮ ᱤᱱᱠᱟᱹ ᱠᱟᱛᱮ ᱪᱮᱱᱮᱞ ᱠᱨᱤᱭᱮᱴ ᱟᱯᱮ, ᱴᱷᱤᱠ ᱜᱮᱭᱟ᱾ ᱴᱷᱤᱠ ᱜᱮᱭᱟ, ᱱᱚᱝᱠᱟ ᱠᱟᱛᱮ ᱪᱮᱱᱮᱞ ᱠᱨᱤᱭᱮᱴ ᱟᱯᱮ᱾ ᱮᱵᱟᱨᱮ ᱱᱚᱣᱟ ᱪᱮᱱᱮᱞ ᱪᱮᱫ ᱞᱮᱠᱟ ᱠᱟᱛᱮ ᱠᱟᱥᱴᱚᱢᱟᱭᱤᱡᱽ ᱟᱯᱮ, ᱚᱱᱟ ᱯᱩᱨᱟᱹ ᱥᱮᱬᱟ ᱟᱯᱮᱭᱟ᱾ ᱟᱨ ᱡᱟᱦᱟᱸᱭ ᱵᱟᱯᱮ ᱵᱟᱲᱟᱭᱟ ᱯᱮ, ᱟᱯᱮ ᱰᱟᱭᱨᱮᱠᱴ ᱱᱚᱰᱮ ᱠᱷᱚᱱᱟᱜ ᱦᱚᱸ ᱡᱩᱫᱤ ᱱᱚᱝᱠᱟ ᱠᱟᱛᱮ ᱠᱨᱤᱭᱮᱴ ᱟᱯᱮ, ᱱᱚᱝᱠᱟ ᱠᱟᱛᱮ ᱦᱚᱸ, ᱱᱚᱰᱮ ᱠᱷᱚᱱᱟᱜ ᱦᱚᱸ ᱱᱚᱝᱠᱟ ᱠᱟᱛᱮ ᱜᱮ ᱠᱨᱤᱭᱮᱴ ᱫᱟᱲᱮᱭᱟᱜᱼᱟ ᱯᱮ, ᱴᱷᱤᱠ ᱜᱮᱭᱟ᱾